ᱛᱚ ᱡᱚᱦᱟᱨ ᱜᱮ ᱜᱟᱛᱮ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱢᱮᱱ ᱞᱮᱠᱷᱟᱱ ᱫᱚ ᱱᱟᱦᱟᱜ ᱛᱮᱦᱮᱧ ᱫᱚ ᱟᱹᱰᱤ ᱠᱩᱥᱤ ᱨᱟᱹᱥᱠᱟᱹ ᱨᱮᱫᱚ ᱱᱟᱦᱟᱜ ᱵᱟᱹᱪᱩᱜ ᱤᱧᱟ, ᱢᱮᱱᱫᱚ ᱠᱤᱪᱷᱤ ᱫᱩᱠ ᱨᱮ ᱢᱤᱱᱟᱹᱧᱟ ᱥᱮ ᱵᱟᱝ ᱟᱹᱲᱤᱥ ᱫᱷᱟᱨᱟ ᱨᱮ ᱢᱤᱱᱟᱹᱧᱟ ᱱᱟᱦᱟᱜ᱾ ᱟᱨ ᱱᱤᱛᱚᱜ ᱡᱟᱦᱟᱸ ᱞᱳᱠᱮᱥᱚᱱ ᱨᱮ ᱱᱟᱦᱟᱜ ᱢᱤᱱᱟᱹᱧᱟ, ᱱᱚᱣᱟ ᱫᱚ ᱪᱮᱱᱱᱟᱭ ᱥᱮᱱᱴᱨᱟᱞ ᱠᱷᱚᱱ ᱠᱤᱪᱷᱤ ᱥᱟᱺᱜᱤᱧ ᱱᱟᱦᱟᱜ, ᱢᱮᱱᱫᱚ ᱪᱮᱱᱱᱟᱭ ᱥᱮᱱᱴᱨᱟᱞ ᱠᱷᱚᱱ ᱱᱚᱰᱮ ᱛᱮ ᱛᱟᱹᱠᱨᱤᱵᱟᱱ ᱟᱫᱷᱟ ᱜᱷᱚᱱᱴᱟ ᱜᱟᱱ ᱨᱮᱭᱟᱜ ᱨᱟᱥᱛᱟ ᱠᱟᱱᱟ ᱱᱟᱦᱟᱜ᱾ ᱟᱫᱷᱟ ᱜᱷᱚᱱᱴᱟ ᱜᱟᱱ ᱨᱮᱭᱟᱜ ᱨᱟᱥᱛᱟ ᱠᱟᱱᱟ ᱱᱟᱦᱟᱜ᱾ ᱟᱨ ᱱᱚᱰᱮ ᱜᱮ ᱢᱤᱱᱟᱹᱧᱟ ᱱᱟᱦᱟᱜ᱾ ᱢᱮᱱᱫᱚ ᱱᱟᱦᱟᱜ ᱠᱟᱹᱢᱤ ᱫᱤᱥᱚᱢ ᱨᱮ ᱱᱟᱦᱟᱜ ᱤᱧ ᱛᱟᱦᱮᱸ ᱠᱟᱱᱟ᱾ ᱟᱯᱮ ᱡᱚᱛᱚ ᱯᱮ ᱵᱟᱰᱟᱭ ᱜᱮᱭᱟ ᱱᱟᱦᱟᱜ, ᱡᱟᱦᱟᱸ ᱛᱤᱱᱟᱹᱜ ᱠᱚ ᱱᱟᱦᱟᱜ ᱟᱯᱮ ᱢᱟᱲᱟᱝ ᱠᱷᱚᱱ ᱱᱟᱦᱟᱜ ᱤᱧᱟᱹᱜ ᱪᱮᱱᱮᱞ ᱠᱷᱚᱱ ᱡᱩᱲᱟᱹᱣ ᱨᱮ ᱢᱮᱱᱟᱜ ᱯᱮᱭᱟ ᱱᱟᱦᱟᱜ᱾ ᱛᱚ ᱟᱯᱮ ᱫᱚ ᱡᱚᱛᱚ ᱦᱚᱲ ᱜᱮ ᱱᱟᱦᱟᱜ ᱯᱮ ᱵᱟᱰᱟᱭ ᱜᱮᱭᱟ ᱡᱮ ᱠᱟᱹᱢᱤ ᱫᱤᱥᱚᱢ ᱨᱮ ᱱᱟᱦᱟᱜ ᱢᱤᱱᱟᱹᱧᱟ᱾ ᱟᱨ ᱚᱠᱟ ᱡᱚᱦᱚᱜ ᱪᱚ ᱫᱤᱥᱚᱢ ᱠᱚᱧ ᱥᱮᱱ ᱜᱚᱫᱚᱜ ᱠᱷᱟᱱ ᱱᱟᱦᱟᱜ ᱫᱤᱥᱚᱢ ᱠᱚᱨᱮᱱᱟᱜ ᱠᱤᱪᱷᱤ ᱜᱟᱱ ᱵᱷᱤᱰᱤᱭᱳ ᱠᱚᱧ ᱫᱮᱠᱷᱟᱣ ᱟᱯᱮ ᱠᱟᱱ ᱜᱮᱭᱟ ᱛᱟᱦᱮᱱ᱾ ᱟᱨ ᱚᱱᱠᱟ ᱜᱮ ᱱᱟᱦᱟᱜ ᱟᱨᱦᱚᱸ ᱠᱟᱹᱢᱤ ᱫᱤᱥᱚᱢ ᱛᱤᱧ ᱦᱮᱡ ᱞᱮᱱᱟ, ᱢᱮᱱᱫᱚ ᱱᱟᱦᱟᱜ ᱛᱤᱨᱩᱯᱟᱛᱤ ᱮᱨᱤᱭᱟ ᱨᱮᱭᱟᱜ ᱡᱟᱭᱜᱟ ᱨᱮᱜᱮ ᱱᱟᱦᱟᱜ᱾ ᱟᱨ ᱛᱮᱦᱮᱧ ᱫᱚ ᱱᱟᱦᱟᱜ ᱟᱪᱟᱱᱚᱠ ᱜᱮ ᱱᱟᱦᱟᱜ ᱚᱲᱟᱜ ᱤᱧ ᱥᱮᱱᱚᱜ ᱠᱟᱱᱟ, ᱢᱮᱱᱫᱚ ᱫᱤᱥᱚᱢ ᱱᱟᱦᱟᱜ᱾ ᱟᱨ ᱚᱲᱟᱜ ᱢᱮᱱᱫᱚ ᱨᱩᱢ ᱠᱷᱚᱱ ᱫᱚ ᱱᱟᱦᱟᱜ ᱤᱧ ᱚᱰᱚᱠ ᱜᱚᱫ ᱟᱠᱟᱱᱟ ᱱᱟᱦᱟᱜ ᱛᱮᱦᱮᱧ ᱜᱮ᱾ ᱟᱨ ᱥᱮᱛᱟᱜ ᱫᱷᱟᱨᱟ ᱞᱳᱠᱟᱞ ᱴᱨᱮᱱ ᱛᱮ ᱱᱟᱦᱟᱜ ᱱᱚᱰᱮᱧ ᱦᱮᱡ ᱮᱱᱟ, ᱠᱟᱨᱤᱵᱟᱱ 3 ᱜᱷᱚᱱᱴᱟ ᱨᱮᱭᱟᱜ ᱡᱟᱨᱱᱤ ᱠᱟᱱ ᱛᱟᱦᱮᱸᱫ ᱱᱚᱰᱮ ᱫᱷᱟᱹᱵᱤᱡ᱾ ᱟᱨ ᱱᱚᱰᱮ ᱠᱷᱚᱱ ᱱᱟᱦᱟᱜ ᱮᱴᱟᱜ ᱴᱨᱮᱱ ᱱᱟᱦᱟᱜ ᱫᱷᱤᱱᱟᱹᱝ 8 ᱵᱟᱡᱮ ᱢᱮᱱᱟᱜᱼᱟ, ᱟᱨ ᱚᱱᱟ ᱛᱮ ᱱᱟᱦᱟᱜ ᱪᱟᱞᱟᱜᱼᱟ ᱱᱟᱦᱟᱜ᱾ ᱠᱤᱪᱷᱩ ᱜᱟᱱ ᱫᱩᱠ ᱱᱟᱦᱟᱜ ᱢᱮᱱᱟᱜ ᱜᱮᱭᱟ ᱱᱟᱦᱟᱜ, ᱚᱱᱟ ᱪᱟᱞᱟᱜ ᱨᱮᱭᱟᱜ ᱨᱤᱡᱮᱱ ᱢᱮᱱᱟᱜ ᱜᱮᱭᱟ᱾ ᱢᱮᱱᱫᱚ ᱞᱟᱹᱭ ᱦᱚᱸ ᱢᱚᱱᱮ ᱠᱷᱚᱱ ᱚᱱᱠᱟ ᱵᱟᱭ ᱚᱰᱚᱠ ᱜᱚᱫᱚᱜ ᱠᱟᱱᱟ ᱱᱟᱦᱟᱜ, ᱢᱟᱱᱮ ᱫᱩᱠ ᱫᱷᱟᱨᱟ ᱜᱮ ᱵᱩᱡᱷᱟᱹᱜ ᱠᱟᱱᱟ᱾ ᱢᱮᱱᱫᱚ ᱱᱟᱦᱟᱜ ᱡᱟᱦᱟᱸ ᱡᱟᱭᱜᱟ ᱨᱮ ᱤᱧ ᱛᱟᱦᱮᱸ ᱠᱟᱱᱟ ᱱᱟᱦᱟᱜ, ᱚᱸᱰᱮ ᱠᱤᱪᱷᱩ ᱜᱟᱱ ᱥᱟᱨ ᱠᱚ ᱚᱱᱠᱟ ᱢᱟᱱᱮ ᱢᱤᱢᱤᱫᱴᱤᱡ ᱠᱟᱛᱷᱟ, ᱢᱟᱱᱮ ᱪᱮᱫ ᱤᱧ ᱞᱟᱹᱭ ᱟᱯᱮᱭᱟ, ᱠᱤᱪᱷᱤ ᱢᱟᱱᱮ ᱴᱚᱨᱪᱟᱨ ᱫᱷᱟᱨᱟᱧ ᱵᱩᱡᱷᱟᱹᱣ ᱠᱮᱜᱼᱟ᱾ ᱩᱱᱠᱩᱣᱟᱜ ᱠᱤᱪᱷᱤ ᱠᱟᱛᱷᱟ ᱠᱚ ᱚᱱᱠᱟ ᱱᱟᱦᱟᱜ ᱵᱟᱹᱧ ᱠᱩᱥᱤᱭᱟᱫᱟ, ᱠᱩᱥᱤ ᱵᱟᱹᱧ ᱵᱩᱡᱷᱟᱹᱣᱮᱫ ᱛᱟᱦᱮᱱᱚᱜ᱾ ᱚᱱᱠᱟ ᱠᱤᱪᱷᱩ ᱫᱤᱱ ᱢᱟᱲᱟᱝ ᱠᱷᱚᱱ ᱜᱮ ᱤᱧ ᱪᱮᱛᱟᱱ ᱨᱮ ᱢᱟᱱᱮ ᱠᱤᱪᱷᱩ ᱜᱟᱱ ᱴᱟᱨᱜᱮᱴ ᱞᱟᱜᱟᱣ ᱟᱠᱟᱱ ᱞᱮᱠᱟᱧ ᱵᱩᱡᱷᱟᱹᱣᱮᱫ ᱜᱮ ᱛᱟᱦᱮᱱᱚᱜ᱾ ᱟᱨ ᱚᱱᱟ ᱠᱟᱹᱢᱤ ᱜᱮ ᱵᱟᱝ ᱫᱚ ᱱᱤᱡᱮᱨᱟᱜ ᱜᱟᱹᱞᱛᱤ ᱛᱮ, ᱪᱮ ᱚᱱᱠᱟ ᱢᱟ ᱩᱱᱟᱹᱜ ᱜᱟᱹᱞᱛᱤ ᱦᱚᱸ ᱵᱟᱹᱧ ᱵᱩᱡᱷᱟᱹᱣᱮᱫᱼᱟ᱾ ᱟᱨ ᱪᱮᱫ ᱤᱧ ᱢᱮᱱᱟ, ᱚᱱᱟᱨᱮ ᱠᱚᱥᱴᱚ ᱧᱚᱜ ᱤᱧ ᱵᱩᱡᱷᱟᱹᱣ ᱠᱮᱜᱼᱟ᱾ ᱟᱨ ᱚᱱᱟ ᱠᱚᱥᱴᱚ ᱜᱮ ᱢᱟᱱᱮ ᱛᱟᱦᱮᱸ ᱵᱟᱭ ᱥᱟᱱᱟ ᱠᱤᱫᱤᱧᱟ᱾ ᱤᱧ ᱛᱮᱜᱮ, ᱞᱟᱜᱟ ᱠᱚᱫᱚ ᱵᱟᱠᱚ ᱞᱟᱜᱟ ᱟᱠᱟᱫᱤᱧᱟ, ᱤᱧ ᱛᱮᱜᱮ ᱛᱟᱦᱮᱸ ᱨᱮᱭᱟᱜ ᱥᱩᱠ ᱫᱷᱟᱨᱟ ᱵᱟᱹᱧ ᱵᱩᱡᱷᱟᱹᱣᱮᱫ ᱛᱟᱦᱮᱱᱚᱜ, ᱢᱟᱱᱮ ᱛᱟᱦᱮᱱᱟᱹᱧ ᱪᱮ ᱵᱟᱝ, ᱚᱱᱮ ᱚᱱᱠᱟ ᱠᱟᱛᱮ᱾ ᱟᱫᱚ ᱚᱠᱚᱭ ᱦᱚᱸ ᱵᱟᱠᱚ ᱢᱮᱱ ᱟᱠᱟᱫᱤᱧᱟ ᱢᱮᱱ ᱫᱚ ᱡᱮ ᱪᱟᱞᱟᱜ ᱢᱮ ᱢᱮᱱᱛᱮ, ᱵᱟᱞᱮ ᱫᱚᱦᱚ ᱢᱮᱭᱟ ᱢᱮᱱᱛᱮ, ᱪᱮ ᱵᱟᱞᱮ ᱠᱟᱹᱢᱤ ᱦᱚᱪᱚ ᱟᱢᱟ, ᱚᱱᱠᱟᱱ ᱠᱟᱛᱷᱟ ᱠᱚᱫᱚ ᱵᱟᱠᱚ ᱢᱮᱱ ᱟᱠᱟᱫᱤᱧᱟ᱾ ᱟᱨ ᱱᱤᱛᱚᱜ ᱫᱚ ᱱᱟᱦᱟᱜ ᱤᱧ ᱛᱮᱫ ᱛᱮᱜᱮ ᱤᱧᱤᱧ ᱚᱰᱚᱠ ᱦᱤᱡᱩᱜ ᱠᱟᱱᱟ ᱱᱟᱦᱟᱜ᱾ ᱟᱨ ᱢᱮᱱ ᱫᱚ ᱢᱮᱱ ᱵᱟᱲᱟ ᱟᱹᱫᱤᱧ ᱜᱮᱭᱟ ᱠᱚ, ᱨᱤᱠᱩᱭᱮᱥᱴ ᱠᱤᱫᱤᱧ ᱜᱮᱭᱟ ᱠᱚ ᱡᱮ ᱵᱟᱝᱜᱮ ᱛᱟᱦᱮᱱ ᱢᱮᱜᱮ, ᱠᱟᱹᱢᱤ ᱢᱮ ᱢᱮᱱᱛᱮ, ᱥᱟᱨ ᱠᱚᱦᱚᱸ ᱠᱚ ᱢᱮᱱ ᱵᱟᱲᱟ ᱟᱹᱫᱤᱧ ᱜᱮᱭᱟ᱾ ᱟᱫᱚ ᱤᱧᱟᱹᱜ ᱠᱟᱛᱷᱟ ᱤᱧ ᱛᱮᱜᱮ ᱠᱚᱱᱴᱨᱳᱞ ᱵᱟᱹᱧ ᱫᱟᱲᱮᱭᱟᱫᱟ, ᱵᱟᱹᱧ ᱛᱟᱦᱮᱸ ᱞᱮᱱᱟ ᱱᱟᱦᱟᱜ᱾ ᱟᱨ ᱛᱮᱦᱮᱧᱤᱧ ᱚᱰᱚᱠ ᱪᱟᱞᱟᱜ ᱠᱟᱱᱟ, ᱢᱮᱱᱫᱚ ᱱᱟᱦᱟᱜ ᱠᱟᱹᱢᱤ ᱫᱤᱥᱚᱢ ᱠᱷᱚᱱ ᱛᱮᱦᱮᱧᱤᱧ ᱚᱰᱚᱠ ᱪᱟᱞᱟᱜ ᱠᱟᱱᱟ ᱱᱟᱦᱟᱜ᱾ ᱟᱨ ᱵᱟᱹᱲᱛᱤ ᱠᱟᱛᱷᱟ ᱫᱚ ᱱᱟᱦᱟᱜ ᱱᱚᱰᱮ ᱠᱷᱚᱱ ᱥᱮᱱᱚᱜ ᱥᱮᱱᱚᱜ ᱛᱮ ᱟᱨ ᱵᱟᱝ ᱥᱮᱴᱮᱨ ᱠᱟᱛᱮ ᱱᱟᱦᱟᱜ ᱵᱚ ᱨᱚᱯᱚᱲᱟ ᱱᱟᱦᱟᱜ᱾ ᱟᱨ ᱱᱚᱰᱮ ᱫᱚ ᱤᱱᱠᱟᱹ ᱜᱮᱵᱚ ᱨᱚᱯᱚᱲᱟ᱾ ᱟᱨ ᱱᱚᱰᱮ ᱱᱟᱦᱟᱜ ᱮᱱᱟᱝ ᱠᱷᱚᱱᱤᱧ ᱛᱟᱺᱜᱤ ᱠᱟᱜᱼᱟ ᱱᱟᱦᱟᱜ, ᱢᱚᱴᱟᱢᱩᱴᱤ ᱦᱟᱱᱛᱮ ᱠᱷᱚᱱ ᱫᱚ 9-10 ᱵᱟᱡᱮ ᱨᱮ ᱱᱟᱦᱟᱜ ᱤᱧ ᱚᱰᱚᱠ ᱞᱮᱱ ᱛᱟᱦᱮᱸᱫ, ᱡᱟᱦᱟᱸ ᱡᱟᱭᱜᱟ ᱨᱮ ᱱᱟᱦᱟᱜ ᱟᱞᱮ ᱞᱮ ᱠᱟᱹᱢᱤᱭᱟ ᱚᱸᱰᱮ ᱫᱚ 9-10 ᱵᱟᱡᱮ ᱨᱤᱧ ᱚᱰᱚᱠ ᱞᱮᱱᱟ᱾ ᱟᱨ ᱱᱚᱰᱮ ᱢᱟᱱᱮ ᱜᱚᱴᱟᱭ ᱢᱟᱱᱮ ᱫᱚ 1 ᱵᱟᱡᱮ ᱱᱟᱦᱟᱜ ᱱᱚᱣᱟ ᱯᱮᱨᱟᱢᱵᱩᱨ ᱥᱴᱮᱥᱚᱱ ᱨᱮ ᱱᱟᱦᱟᱜ ᱤᱧ ᱥᱮᱴᱮᱨ ᱟᱠᱟᱱᱟ᱾ ᱱᱚᱣᱟ ᱥᱴᱮᱥᱚᱱ ᱨᱮᱭᱟᱜ ᱧᱩᱛᱩᱢ ᱫᱚ ᱯᱮᱨᱟᱢᱵᱩᱨ ᱠᱟᱱᱟ ᱱᱟᱦᱟᱜ᱾ ᱟᱨ ᱱᱚᱰᱮ ᱠᱷᱚᱱ ᱟᱹᱰᱤ ᱵᱟᱨ ᱤᱧ ᱴᱨᱟᱵᱷᱮᱞᱤᱝ ᱠᱟᱜ ᱜᱮᱭᱟ ᱱᱟᱦᱟᱜ᱾ ᱟᱨ ᱰᱟᱭᱨᱮᱠᱴ ᱛᱤᱨᱩᱯᱚᱛᱤ, ᱡᱟᱦᱟᱸ ᱛᱤᱨᱩᱯᱚᱛᱤ ᱡᱟᱭᱜᱟ ᱠᱷᱚᱱ ᱦᱚᱸ ᱱᱟᱦᱟᱜ ᱧᱟᱢᱚᱜ ᱜᱮᱭᱟ ᱟᱵᱚ ᱴᱟᱴᱟ ᱡᱮᱠᱷᱟ ᱱᱟᱦᱟᱜ᱾ ᱟᱫᱚ ᱚᱱᱠᱟ ᱜᱟᱹᱰᱤ ᱠᱚ ᱩᱱᱟᱹᱜ ᱥᱩᱵᱤᱫᱷᱟ ᱵᱟᱹᱪᱩᱜ, ᱥᱩᱵᱤᱫᱷᱟ ᱢᱟᱱᱮ ᱪᱮᱫ, ᱟᱹᱰᱤ ᱫᱤᱱ ᱫᱤᱱ ᱯᱚᱨᱮ ᱱᱟᱦᱟᱜ ᱢᱮᱱᱟᱜᱼᱟ, ᱡᱟᱦᱟᱸ ᱞᱮᱠᱟ 18 ᱛᱟᱹᱨᱤᱠᱷ ᱩᱛᱟᱹᱨ ᱢᱮᱱᱟᱜᱼᱟ᱾ ᱟᱨ ᱱᱚᱰᱮ ᱠᱷᱚᱱᱟᱜ ᱯᱮᱨᱟᱢᱵᱩᱨ ᱠᱷᱚᱱ ᱫᱚ ᱱᱟᱦᱟᱜ ᱫᱤᱱᱟᱹᱢ ᱜᱮ ᱰᱮᱞᱤ ᱵᱟᱞᱟ ᱴᱨᱮᱱ ᱧᱟᱢᱚᱜᱼᱟ᱾ ᱮᱱᱠᱷᱟᱱ ᱱᱚᱰᱮ ᱠᱷᱚᱱ ᱜᱮ ᱱᱟᱦᱟᱜ ᱤᱧ ᱴᱤᱠᱤᱴ ᱟᱠᱟᱫᱼᱟ, ᱢᱟᱱᱮ ᱦᱚᱞᱟ ᱨᱮ ᱱᱟᱦᱟᱜ ᱤᱧ ᱴᱤᱠᱤᱴ ᱡᱩᱛ ᱟᱠᱟᱫᱼᱟ ᱱᱟᱦᱟᱜ ᱴᱤᱠᱤᱴ ᱠᱚᱫᱚ᱾ ᱟᱨ ᱱᱚᱰᱮ ᱠᱷᱚᱱᱟᱜ ᱜᱮ ᱱᱟᱦᱟᱜ ᱢᱮᱱᱟᱜᱼᱟ ᱯᱮᱨᱟᱢᱵᱩᱨ ᱠᱷᱚᱱᱟᱜ᱾ ᱚᱱᱟ ᱯᱞᱮᱴᱯᱷᱚᱨᱢ ᱵᱷᱤᱛᱤᱨ ᱥᱮᱫ ᱨᱮᱫᱚ ᱵᱟᱝ ᱜᱮ, ᱵᱟᱦᱨᱮ ᱥᱮᱫ ᱨᱮ ᱢᱮᱱᱟᱜ ᱵᱚᱱᱟ ᱱᱟᱦᱟᱜ᱾ ᱟᱨ ᱚᱱᱛᱮ ᱨᱮᱭᱟᱜ ᱢᱟ, ᱚᱱᱛᱮ ᱨᱮ ᱱᱤᱛᱚᱜ ᱠᱷᱚᱱᱮᱢ ᱛᱟᱦᱮᱱᱟ ᱟᱬᱜᱟᱛ ᱠᱷᱚᱱ, ᱡᱩᱫᱤ ᱴᱤᱴᱤ ᱠᱚᱠᱚ ᱥᱟᱵ ᱢᱮᱭᱟ, ᱵᱮᱠᱟᱨ ᱛᱮ ᱯᱷᱟᱭᱤᱱ ᱞᱟᱜᱟᱜᱼᱟ᱾ ᱚᱱᱟᱛᱮ ᱱᱚᱣᱟ ᱫᱚ ᱵᱟᱦᱨᱮ ᱥᱮᱫ ᱨᱮ ᱢᱤᱱᱟᱹᱧᱟ ᱱᱟᱦᱟᱜ᱾ ᱟᱨ ᱱᱚᱛᱮ ᱨᱮᱜᱮ ᱵᱚ ᱨᱮᱥᱴ, ᱤᱱᱛᱮᱡᱟᱨ, ᱨᱮᱥᱴ ᱞᱮᱜᱮ ᱵᱮᱥ ᱫᱷᱟᱨᱟ᱾ ᱟᱨ ᱪᱟᱞᱟᱜ ᱟᱵᱚᱱ ᱱᱟᱦᱟᱜ, ᱴᱟᱭᱤᱢ ᱦᱩᱭᱩᱜ ᱦᱩᱭᱩᱜ ᱟᱫᱷᱟ ᱜᱷᱚᱱᱴᱟ 1 ᱜᱷᱚᱱᱴᱟ ᱢᱟᱲᱟᱝ ᱨᱮ ᱱᱟᱦᱟᱜ ᱯᱞᱮᱴᱯᱷᱚᱨᱢ ᱵᱷᱤᱛᱤᱨ ᱵᱚ ᱵᱚᱞᱚᱱᱟ ᱟᱨ ᱫᱮᱡᱚᱜ ᱟᱵᱚᱱ ᱱᱟᱦᱟᱜ᱾ ᱛᱚ ᱴᱷᱤᱠ ᱜᱮᱭᱟ, ᱱᱚᱰᱮ ᱫᱚ ᱤᱱᱠᱟᱹ ᱜᱮᱵᱚ ᱨᱚᱯᱚᱲᱟ ᱱᱟᱦᱟᱜ᱾ ᱛᱚ ᱴᱨᱮᱱ ᱠᱚᱨᱮ ᱜᱮ ᱡᱟᱦᱟᱱᱟᱜ ᱨᱚᱯᱚᱲ ᱥᱟᱱᱟ ᱨᱮᱭᱟᱜ ᱱᱟᱦᱟᱜ ᱛᱟᱦᱮᱱ ᱠᱷᱟᱱ ᱫᱚ ᱱᱟᱦᱟᱜ ᱠᱤᱪᱷᱩ ᱜᱟᱱ ᱱᱟᱦᱟᱜ ᱨᱚᱯᱚᱲᱟᱹᱧ ᱟᱯᱮ ᱥᱟᱞᱟᱜ, ᱟᱨ ᱵᱟᱠᱷᱟᱱ ᱫᱚ ᱥᱤᱫᱷᱟᱹ ᱱᱟᱦᱟᱜ ᱥᱮᱴᱮᱨ ᱠᱟᱛᱮ ᱮᱱᱟᱝ ᱜᱮ ᱱᱟᱦᱟᱜ ᱤᱧ ᱠᱟᱛᱷᱟ ᱯᱮᱭᱟ ᱱᱟᱦᱟᱜ᱾ ᱟᱨ ᱱᱚᱣᱟ ᱡᱟᱨᱱᱤ ᱫᱚ ᱱᱟᱦᱟᱜ ᱛᱮᱦᱮᱧ ᱢᱮᱱᱫᱚ ᱛᱮᱦᱮᱧ ᱫᱚ ᱱᱟᱦᱟᱜ 16 ᱛᱟᱹᱨᱤᱠᱷ ᱠᱟᱱᱟ ᱱᱟᱦᱟᱜ᱾ ᱟᱨ 16 ᱛᱟᱹᱨᱤᱠᱷ ᱠᱷᱚᱱ ᱧᱤᱫᱟᱹ, ᱜᱚᱴᱟ ᱧᱤᱫᱟᱹᱭ ᱪᱟᱹᱞᱩᱭᱟ᱾ 17 ᱛᱟᱹᱨᱤᱠᱷ ᱱᱟᱦᱟᱜ ᱜᱚᱴᱟ ᱫᱤᱱᱮ ᱪᱟᱹᱞᱩᱭᱟ᱾ ᱛᱟᱨᱯᱚᱨᱮ ᱚᱱᱟ ᱱᱟᱭᱤᱴ ᱨᱮᱦᱚᱸ, 17 ᱛᱟᱹᱨᱤᱠᱷᱟᱜ ᱱᱟᱭᱤᱴ ᱨᱮᱦᱚᱸ ᱯᱩᱨᱟᱹ ᱯᱷᱩᱞ ᱱᱟᱭᱤᱴ ᱪᱟᱞᱟᱜᱼᱟ᱾ ᱟᱨ 18 ᱛᱟᱹᱨᱤᱠᱷ ᱥᱮᱛᱟᱜ ᱱᱟᱦᱟᱜ ᱥᱮᱴᱮᱨᱟ ᱱᱟᱦᱟᱜ, ᱤᱱᱠᱟᱹ 5-6 ᱵᱟᱡᱮ, 7 ᱵᱟᱡᱮ ᱞᱮᱠᱟ ᱱᱟᱦᱟᱜ, ᱤᱱᱠᱟᱹ ᱴᱟᱭᱤᱢ᱾ ᱛᱚ ᱤᱱᱟᱹᱜ ᱞᱟᱹᱜᱤᱫ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱥᱟᱱᱟᱢ ᱠᱚ᱾ ᱛᱚ ᱴᱷᱤᱠ ᱜᱮᱭᱟ, ᱢᱟ ᱛᱚᱵᱮ ᱱᱚᱰᱮ ᱫᱚ ᱱᱤᱝᱠᱟᱹ ᱜᱮ, ᱢᱟ ᱛᱚᱵᱮ᱾